ᱮ ᱵᱷᱟᱹᱜᱽᱱᱟᱹ, ᱪᱮᱫ ᱞᱟᱝ ᱪᱤᱠᱟᱹᱭᱟ? ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱥᱟᱱᱛᱷᱟᱞᱤ ᱨᱮᱱᱟᱜ ᱢᱤᱫᱴᱮᱱ ᱟᱯᱰᱮᱴ ᱞᱟᱹᱭ ᱠᱟᱛᱮᱧ ᱦᱮᱡ ᱟᱠᱟᱱᱟ᱾ ᱥᱚᱢᱨᱟ ᱥᱚᱨᱮᱱᱟᱜ ᱢᱤᱫᱴᱮᱱ ᱟᱯᱠᱟᱢᱤᱝ ᱯᱷᱤᱞᱢ ᱡᱟᱦᱟᱸ ᱛᱟᱦᱮᱸ ᱞᱮᱱᱟ, ᱚᱱᱟ ᱨᱮᱱᱟᱜ ᱯᱨᱳᱢᱳ ᱨᱤᱞᱤᱡᱽ ᱪᱩᱠᱟᱹᱣ ᱠᱟᱱᱟ ᱦᱟᱸᱥᱫᱟ ᱵᱟᱹᱵᱩ ᱯᱨᱮᱡᱮᱱᱴ ᱭᱩᱴᱩᱵᱽ ᱪᱮᱱᱮᱞ ᱨᱮ᱾ ᱚᱱᱟ ᱨᱮᱱᱟᱜ ᱯᱨᱳᱢᱳ ᱵᱚᱱ ᱧᱮᱞ ᱧᱟᱢᱟ᱾ ᱥᱟᱛᱷᱮ ᱨᱮ ᱱᱚᱣᱟ ᱡᱚ ᱯᱷᱩᱞ ᱯᱷᱤᱞᱢ ᱦᱤᱡᱩᱜ ᱠᱟᱱᱟ, ᱱᱚᱣᱟ ᱭᱩᱴᱩᱵᱽ ᱪᱮᱱᱮᱞ ᱨᱮᱜᱮ ᱵᱚᱱ ᱧᱮᱞ ᱧᱟᱢᱟ ᱜᱟᱛᱮ ᱠᱚ᱾ ᱱᱚᱣᱟ ᱫᱚ ᱢᱤᱫᱴᱮᱱ ᱥᱟᱱᱛᱷᱟᱞᱤ ᱨᱮᱱᱟᱜ ᱥᱚᱨᱴ ᱯᱷᱤᱞᱢ ᱠᱟᱱᱟ᱾ ᱥᱚᱨᱴ ᱯᱷᱤᱞᱢ ᱢᱚᱛᱞᱚᱵ ᱛᱷᱚᱲᱟ ᱜᱟᱱ ᱠᱚᱢ ᱥᱚᱢᱚᱭ ᱨᱮᱱᱟᱜ ᱯᱷᱤᱞᱢ ᱠᱟᱱᱟ᱾ ᱟᱭᱢᱟ ᱜᱟᱱ ᱥᱚᱨᱴ ᱯᱷᱤᱞᱢ ᱭᱩᱴᱩᱵᱽ ᱨᱮᱯᱮ ᱧᱮᱞ ᱵᱟᱲᱟ ᱟᱠᱟᱫ ᱛᱟᱵᱚᱱ ᱜᱮᱭᱟ᱾ ᱛᱚ ᱱᱚᱣᱟ ᱦᱚᱸ ᱢᱤᱫᱴᱮᱱ ᱚᱱᱠᱟᱱᱟᱜ ᱥᱚᱨᱴ ᱯᱷᱤᱞᱢ ᱠᱟᱱ ᱜᱮᱭᱟ᱾ ᱟᱨ ᱱᱚᱣᱟ ᱨᱮᱵᱚᱱ ᱧᱮᱞ ᱧᱟᱢᱮᱭᱟ ᱥᱚᱢᱨᱟ ᱥᱚᱨᱮᱱ, ᱟᱨᱦᱚᱸ ᱟᱭᱢᱟ ᱜᱟᱱ ᱟᱨᱴᱤᱥᱴ ᱠᱚ ᱢᱮᱱᱟᱜ ᱠᱚᱣᱟ, ᱡᱟᱦᱟᱸ ᱫᱚ ᱰᱤᱥᱠᱨᱤᱯᱥᱚᱱ ᱨᱮᱵᱚᱱ ᱧᱮᱞ ᱫᱟᱲᱮᱭᱟᱜᱼᱟ ᱩᱱᱠᱩᱣᱟᱜ ᱧᱩᱛᱩᱢ ᱠᱚ᱾ ᱟᱨ ᱟᱹᱰᱤ ᱢᱚᱡᱽ ᱯᱷᱤᱞᱢ ᱠᱟᱱᱟ, ᱪᱮᱫᱟᱜ ᱥᱮ ᱡᱟᱦᱟᱸᱴᱟᱜ ᱯᱷᱤᱞᱢ ᱨᱮᱜᱮ ᱥᱚᱢᱨᱟ ᱥᱚᱨᱮᱱ ᱛᱟᱦᱮᱱ ᱠᱷᱟᱱ ᱪᱚᱨᱚᱠ ᱪᱤᱠᱟᱹᱲ ᱨᱮ ᱟᱭᱢᱟ ᱜᱟᱱ ᱦᱚᱲ ᱩᱨᱩᱢ ᱞᱮᱫᱮᱭᱟ ᱠᱚ, ᱟᱭᱢᱟ ᱜᱟᱱ ᱦᱚᱲ ᱚᱱᱟ ᱠᱷᱚᱱ ᱜᱮ ᱩᱱᱤ ᱫᱚ ᱥᱚᱝᱠᱚᱨ ᱫᱟᱫᱟ ᱢᱮᱱᱛᱮ ᱵᱚᱱ ᱵᱟᱲᱟᱭᱮᱭᱟ᱾ ᱛᱚ ᱩᱱᱤ ᱥᱚᱝᱠᱚᱨ ᱫᱟᱫᱟ ᱜᱮ ᱟᱨ ᱢᱤᱫᱴᱮᱡ ᱡᱟᱦᱟᱸ ᱮᱞᱵᱟᱢ ᱢᱟᱛᱮ ᱩᱰᱩᱠ ᱵᱟᱲᱟ ᱟᱠᱟᱫ ᱜᱮᱭᱟ, ᱨᱳᱞ ᱵᱟᱲᱟ ᱟᱠᱟᱫ ᱜᱮᱭᱟ, ᱚᱱᱟ ᱨᱮᱦᱚᱸ ᱠᱟᱯᱷᱤ ᱡᱟᱫᱟ ᱱᱩᱭᱟᱜ ᱯᱷᱤᱞᱢ ᱟᱨ ᱡᱟᱛᱨᱟ ᱠᱚᱨᱮ ᱠᱟᱯᱷᱤ ᱟᱞᱟᱜᱽ ᱮᱴᱨᱟᱠᱴᱤᱵᱷ ᱨᱳᱞ ᱛᱟᱦᱮᱱ ᱛᱟᱭᱟ᱾ ᱛᱚ ᱚᱱᱟ ᱨᱳᱞ ᱜᱮ ᱱᱚᱣᱟ ᱯᱷᱤᱞᱢ ᱨᱮᱦᱚᱸ ᱵᱚᱱ ᱧᱮᱞ ᱧᱟᱢ ᱛᱟᱭᱟ᱾ ᱛᱚᱵᱮ ᱜᱟᱛᱮ ᱠᱚ, ᱱᱚᱣᱟ ᱯᱷᱤᱞᱢ ᱡᱮᱭᱥᱮ ᱠᱤ ᱞᱟᱹᱭ ᱠᱮᱫᱟ ᱦᱟᱸᱥᱫᱟ ᱵᱟᱹᱵᱩ ᱯᱨᱮᱡᱮᱱᱴ ᱭᱩᱴᱩᱵᱽ ᱪᱮᱱᱮᱞ ᱨᱮ ᱱᱚᱣᱟ ᱯᱷᱤᱞᱢ ᱫᱚᱵᱚᱱ ᱧᱮᱞ ᱧᱟᱢᱟ᱾ ᱟᱨ ᱦᱟᱸᱜ ᱡᱚᱛᱚ ᱠᱚ ᱧᱮᱞ ᱛᱟᱵᱚᱱ ᱯᱮ, ᱱᱚᱣᱟ ᱨᱮᱱᱟᱜ ᱯᱨᱳᱢᱳ ᱫᱚ ᱦᱮᱡ ᱪᱩᱠᱟᱹᱣ ᱠᱟᱱᱟ᱾ ᱟᱜᱟᱨ ᱱᱚᱣᱟ ᱦᱟᱸᱥᱫᱟ ᱵᱟᱹᱵᱩ ᱯᱨᱮᱡᱮᱱᱴ ᱨᱮᱱᱟᱜ ᱢᱚᱛᱞᱚᱵ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱚ ᱰᱤᱥᱠᱨᱤᱯᱥᱚᱱ ᱨᱮ ᱞᱤᱝᱠ ᱤᱧ ᱮᱢᱟᱜ ᱠᱟᱱᱟ, ᱪᱟᱞᱟᱣ ᱠᱟᱛᱮ ᱚᱱᱟ ᱯᱮ ᱧᱮᱞ ᱫᱟᱲᱮᱭᱟᱜᱼᱟ᱾ ᱟᱨ ᱟᱵᱚ ᱠᱚᱣᱟᱜ ᱦᱟᱞᱚᱛ ᱦᱚᱸ ᱛᱷᱚᱲᱟ ᱜᱟᱱ ᱠᱷᱟᱨᱟᱯ ᱜᱮᱭᱟ, ᱤᱧᱟᱹᱜ ᱦᱟᱞᱚᱛ ᱠᱷᱟᱨᱟᱯ ᱜᱮᱭᱟ, ᱧᱮᱞ ᱫᱟᱲᱮᱭᱟᱜᱼᱟ ᱯᱮ᱾ ᱡᱮᱭᱥᱮ ᱠᱤ ᱞᱟᱹᱭᱟᱫ ᱯᱮ ᱛᱟᱦᱮᱱᱟ ᱠᱤ ᱤᱧᱟᱹᱜ ᱮᱠᱥᱤᱰᱮᱱᱴ ᱦᱩᱭ ᱠᱟᱱᱟ, ᱚᱱᱟ ᱮᱠᱥᱤᱰᱮᱱᱴ ᱨᱮᱜᱮ ᱵᱟᱡᱟᱣ ᱵᱟᱲᱟ ᱦᱩᱭ ᱠᱟᱱᱟ, ᱡᱟᱦᱟᱸ ᱣᱟᱡᱟ ᱛᱮ ᱥᱟᱱᱛᱷᱟᱞᱤ ᱨᱮᱱᱟᱜ ᱩᱱᱟᱹᱜ ᱡᱟᱫᱟ ᱟᱯᱰᱮᱴ ᱵᱟᱹᱧ ᱟᱹᱜᱩ ᱫᱟᱲᱮᱭᱟᱜ ᱠᱟᱱᱟ᱾ ᱠᱷᱮᱨ ᱠᱳᱭ ᱵᱟᱛ ᱵᱟᱹᱱᱩᱜᱼᱟ, ᱱᱤᱛᱚᱜ ᱦᱟᱢᱮᱥᱟ ᱟᱹᱜᱩ ᱛᱮᱜᱤᱧ ᱛᱟᱦᱮᱱᱟ᱾ ᱟᱨ ᱦᱟᱱᱛᱮ ᱛᱟᱭᱚᱢ ᱥᱮᱫ ᱡᱟᱦᱟᱸ ᱯᱮ ᱧᱮᱞ ᱧᱟᱢ ᱫᱟᱲᱮᱭᱟᱜ ᱠᱟᱱ ᱛᱟᱵᱚᱱᱟ ᱜᱟᱛᱮ ᱠᱚ, ᱚᱱᱟ ᱠᱟᱱ ᱛᱟᱵᱚᱱ ᱜᱮᱭᱟ ᱟᱵᱚᱣᱟᱜ ᱢᱟᱨᱟᱝ ᱵᱩᱨᱩ, ᱡᱟᱦᱟᱸ ᱵᱟᱨᱮᱛᱮ ᱟᱭᱢᱟ ᱜᱟᱱ ᱠᱚᱱᱴᱨᱳᱵᱷᱟᱨᱥᱤ ᱦᱚᱸ ᱦᱮᱡ ᱞᱮᱱᱟ, ᱛᱟᱯᱟᱢ ᱦᱩᱭ ᱞᱮᱱᱟ᱾ ᱞᱮᱠᱤᱱ ᱯᱷᱤᱞᱦᱟᱞ ᱱᱤᱛᱚᱜ ᱫᱚ ᱞᱟᱜᱽᱵᱷᱟᱜᱽ ᱥᱟᱹᱦᱤ ᱜᱮᱭᱟ ᱥᱟᱱᱟᱢᱟᱜ, ᱟᱨ ᱦᱩᱭᱩᱜᱼᱟ, ᱵᱟᱝ ᱥᱟᱹᱦᱤ ᱨᱮᱦᱚᱸ ᱵᱚᱱ ᱥᱟᱹᱦᱤ ᱛᱟᱵᱚᱱᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱚᱣᱟ ᱪᱷᱳᱴᱟ ᱥᱟ ᱟᱯᱰᱮᱴ ᱜᱮ ᱮᱢᱚᱜ ᱨᱮᱱᱟᱜ ᱛᱟᱦᱮᱸ ᱞᱮᱱᱟ᱾ ᱟᱨ ᱦᱟᱸᱜ ᱡᱮᱭᱥᱮ ᱠᱤ ᱵᱮᱥᱚᱜ ᱠᱟᱱ ᱛᱟᱵᱚᱱᱟ ᱟᱨ ᱢᱚᱡᱽ ᱢᱚᱡᱽ ᱟᱯᱰᱮᱴ ᱤᱧ ᱟᱹᱜᱩᱭ ᱛᱟᱵᱚᱱᱟ᱾ ᱟᱨ ᱱᱚᱛᱮᱱᱟᱜ ᱮᱨᱤᱭᱟ ᱛᱷᱚᱲᱟ ᱜᱟᱱ ᱧᱮᱞ ᱛᱟᱵᱚᱱ ᱯᱮ, ᱟᱵᱚ ᱥᱮᱱᱟᱜ ᱱᱚᱜᱼᱚᱭ ᱱᱚᱝᱠᱟ ᱮᱨᱤᱭᱟ ᱢᱮᱱᱟᱜᱼᱟ᱾ 360 ᱨᱮ ᱟᱜᱟᱨ ᱤᱧ ᱩᱫᱩᱜ ᱟᱵᱚᱱ ᱠᱟᱱᱟ ᱛᱚ ᱚᱱᱮ ᱱᱚᱝᱠᱟ ᱢᱮᱱᱟᱜᱼᱟ᱾ ᱟᱨ ᱢᱤᱫ ᱫᱷᱟᱣ ᱵᱮᱠ ᱠᱮᱢᱮᱨᱟ ᱛᱮᱧ ᱩᱫᱩᱜ ᱟᱵᱚᱱ ᱠᱟᱱᱟ ᱛᱟᱭᱚᱢ ᱥᱮᱱᱟᱜ ᱥᱤᱱ᱾ ᱦᱮᱸ, ᱛᱚᱵᱮ ᱜᱟᱛᱮ ᱠᱚ ᱟᱹᱰᱤ ᱟᱹᱰᱤ ᱥᱟᱨᱦᱟᱣ, ᱟᱨ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱵᱷᱤᱰᱤᱭᱳ ᱨᱮ᱾